ᱟᱨ ᱱᱚᱰᱮ ᱟᱫ ᱮᱱᱟᱞᱮ, ᱨᱟᱥᱛᱟ ᱦᱚᱸ ᱚᱠᱟ ᱥᱮᱫ ᱨᱮ ᱢᱮᱱᱟᱜᱼᱟ ᱪᱮ ᱵᱟᱝ᱾ ᱫᱟᱜ ᱛᱮ ᱱᱚᱰᱮ ᱩᱢᱩᱞ ᱟᱠᱟᱱᱟᱞᱮ᱾ ᱮᱴᱟᱜ ᱵᱚᱴᱟᱱᱤᱠᱟᱞ ᱯᱟᱨᱠ᱾ ᱟᱨ ᱵᱤᱴᱤ ᱱᱚᱛᱮ ᱠᱚᱭᱚᱜ ᱡᱚᱝ ᱢᱮ᱾ ᱟᱨ ᱱᱚᱛᱮ ᱨᱮ ᱵᱤᱴᱤ ᱛᱟᱞᱮ ᱢᱮᱱᱟᱭᱟ, ᱟᱨ ᱦᱟᱱᱛᱮ ᱨᱮ ᱤᱧ ᱠᱷᱚᱱ ᱦᱩᱰᱤᱧ ᱵᱤᱴᱤ ᱟᱨ ᱤᱨᱤᱞ ᱠᱩᱲᱤ ᱥᱚᱨᱱᱚ ᱢᱮᱱᱟᱭᱟ᱾ ᱵᱤᱴᱤ ᱛᱤᱠᱤᱱ ᱢᱮᱱᱟᱜ ᱠᱤᱱᱟ ᱵᱟᱨᱭᱟ᱾ ᱟᱨ ᱱᱚᱜᱼᱚᱭ ᱛᱚᱨᱟ ᱧᱮᱞ ᱠᱟᱜ ᱯᱮ, ᱯᱷᱟᱥᱴ ᱴᱟᱭᱤᱢ ᱦᱮᱡ ᱟᱠᱟᱱᱟᱞᱮ ᱱᱚᱜᱼᱚᱭ ᱛᱚᱨᱟ ᱵᱚᱴᱟᱱᱤᱠᱟᱞ ᱯᱟᱨᱠ᱾ ᱟᱨ ᱱᱚᱜᱼᱚᱭ ᱱᱚᱝᱠᱟ ᱢᱮᱱᱟᱜᱼᱟ ᱱᱟᱦᱟᱜ, ᱱᱚᱰᱮ ᱮᱱᱴᱨᱤ ᱠᱟᱛᱮ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ᱾ ᱱᱚᱛᱮ ᱫᱚ ᱮᱱᱴᱨᱤ ᱜᱮᱴ ᱠᱟᱱᱟ, ᱚᱸᱰᱮ ᱴᱤᱠᱤᱴ ᱠᱮᱜᱼᱟ ᱞᱮ, ᱱᱚᱰᱮ ᱫᱚ ᱴᱤᱠᱤᱴ ᱠᱟᱛᱮ ᱮᱱᱟᱝ ᱠᱚ ᱵᱚᱞᱚ ᱦᱚᱪᱚᱣᱟᱜ ᱠᱟᱱᱟ᱾ ᱟᱨ ᱴᱤᱠᱤᱴ ᱵᱟᱢ ᱴᱤᱠᱤᱴ ᱞᱮᱠᱷᱟᱱ ᱵᱟᱠᱚ ᱵᱚᱞᱚ ᱦᱚᱪᱚᱣᱟᱜ ᱠᱟᱱᱟ᱾ ᱛᱚ ᱴᱤᱠᱤᱴ ᱠᱮᱜᱼᱟ ᱞᱮ ᱯᱷᱟᱥᱴ, ᱫᱮᱱ ᱱᱤᱛᱚᱜ ᱱᱟᱦᱟᱜ ᱞᱮ ᱪᱟᱞᱟᱜ ᱠᱟᱱᱟ ᱪᱮᱫ ᱪᱮᱫ ᱢᱮᱱᱟᱜᱼᱟ ᱚᱱᱟ ᱵᱷᱤᱛᱨᱤ ᱨᱮ᱾ ᱛᱚ ᱪᱚᱞᱚ ᱢᱟᱲᱟᱝ ᱥᱮᱫ ᱦᱟᱸᱜ ᱧᱮᱞ ᱯᱮ ᱛᱟᱵᱚᱱ ᱵᱞᱚᱜ᱾ ᱟᱨ ᱥᱟᱱᱟᱢ ᱠᱚᱜᱮ ᱡᱚᱦᱟᱨ, ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱚᱰᱮ ᱵᱚᱴᱟᱱᱤᱠᱟᱞ ᱯᱟᱨᱠ ᱦᱮᱡ ᱟᱠᱟᱱᱟ ᱱᱟᱦᱟᱜ ᱞᱮ, ᱛᱚ ᱪᱮᱫ ᱪᱮᱫ ᱠᱚ ᱱᱟᱦᱟᱜ ᱢᱮᱱᱟᱜᱼᱟ ᱚᱱᱟᱧ ᱫᱮᱠᱷᱟᱣ ᱟᱵᱚᱱᱟ ᱛᱟᱵᱚ᱾ ᱛᱚ ᱪᱚᱞᱚ ᱧᱮᱞ ᱞᱮᱜᱮ ᱵᱚ᱾ ᱱᱚᱜᱼᱚᱭ ᱛᱮ ᱧᱮᱞ ᱫᱟᱲᱮᱭᱟᱜ ᱠᱟᱱᱟ ᱯᱚᱫᱽᱢᱚ ᱯᱷᱩᱞ, ᱩᱯᱟᱹᱞ ᱵᱟᱦᱟ ᱠᱚ ᱢᱮᱱᱟᱜᱼᱟ᱾ ᱱᱚᱜᱼᱚᱭ ᱱᱚᱰᱮ ᱦᱩᱰᱤᱧ ᱦᱩᱰᱤᱧᱟᱜ ᱟᱦᱟᱨ, ᱱᱚᱝᱠᱟ ᱛᱮ ᱯᱟᱞᱮ ᱠᱚ ᱪᱟᱞᱟᱜᱼᱟ ᱠᱚ, ᱦᱚᱸ, ᱱᱚᱝᱠᱟ ᱛᱮᱠᱚ ᱪᱟᱞᱟᱜᱼᱟ, ᱵᱟᱴ ᱵᱚᱱᱫ ᱟᱠᱟᱫ ᱠᱚ, ᱨᱟᱹᱯᱩᱫ ᱟᱠᱟᱱᱟ ᱛᱟᱠᱚ ᱠᱚ᱾ ᱦᱚᱯᱚᱱ, ᱥᱩᱭᱴᱤ, ᱵᱟᱣ᱾ ᱱᱚᱜᱼᱚᱭ ᱱᱚᱝᱠᱟ ᱢᱮᱱᱟᱜᱼᱟ᱾ ᱦᱟᱯᱮ ᱱᱩᱠᱩ ᱚᱠᱟ ᱥᱮᱫ ᱠᱚ ᱪᱟᱞᱟᱜ ᱠᱟᱱᱟ ᱛᱟᱞᱮ, ᱧᱮᱞ ᱠᱚᱣᱟ ᱵᱚ, ᱪᱚᱞᱚ ᱚᱠᱟ ᱠᱚᱛᱮ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱜᱷᱟᱥ ᱠᱚ ᱢᱮᱱᱟᱜᱼᱟ ᱯᱩᱨᱟᱹ᱾ ᱟᱨ ᱱᱚᱰᱮ ᱧᱮᱞ ᱯᱮ, ᱩᱯᱟᱹᱞ ᱵᱟᱦᱟ ᱢᱮᱱᱟᱜᱼᱟ᱾ ᱮᱠᱪᱩᱭᱮᱞᱤ ᱦᱟᱱᱟ ᱯᱟᱥᱴᱟ ᱨᱮᱫᱚ ᱵᱟᱹᱪᱩᱜ ᱟᱹᱱᱤᱡ, ᱨᱚᱦᱚᱲ ᱪᱟᱵᱟ ᱟᱠᱟᱱᱟ ᱯᱩᱨᱟᱹ᱾ ᱵᱟᱴ ᱱᱚᱣᱟ ᱯᱟᱥᱴᱟ ᱨᱮ ᱩᱯᱟᱹᱞ ᱵᱟᱦᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱫᱮᱠᱷᱟᱣ ᱟᱯᱮᱭᱟᱹᱧ ᱛᱟᱵᱚᱱ, ᱪᱚᱞᱚ᱾ ᱛᱚ ᱱᱚᱜᱼᱚᱭ ᱛᱚᱨᱟ, ᱣᱟᱣ, ᱛᱤᱱᱟᱹᱜ ᱱᱟᱯᱟᱭ ᱱᱟᱯᱟᱭ ᱩᱯᱟᱹᱞ ᱵᱟᱦᱟ᱾ ᱱᱚᱣᱟ ᱫᱚ ᱯᱚᱫᱽᱢᱚ ᱯᱷᱩᱞᱚ᱾ ᱱᱚᱣᱟ ᱫᱚ ᱠᱚ ᱡᱚᱢ ᱫᱚ, ᱚᱱᱟ ᱡᱟᱦᱟᱸ, ᱚᱱᱟ ᱡᱚ ᱛᱟᱦᱮᱸᱫ, ᱚᱱᱠᱟᱱᱟᱜ ᱤᱭᱟᱹ ᱠᱟᱱᱟ᱾ ᱚᱱᱮ ᱧᱮᱞ ᱫᱟᱲᱮᱭᱟᱜ ᱠᱟᱱᱟ ᱯᱮ, ᱡᱚ ᱟᱠᱟᱱᱟ᱾ ᱡᱚᱧ ᱫᱮᱠᱷᱟᱣ ᱟᱯᱮᱭᱟ᱾ ᱚᱱᱮ ᱛᱟᱨᱟ ᱱᱚᱜᱼᱚᱭ ᱱᱚᱝᱠᱟ ᱡᱚ ᱢᱮᱱᱟᱜᱼᱟ᱾ ᱟᱨ ᱚᱱᱟ ᱡᱟᱦᱟᱸ ᱪᱷᱟᱰᱟᱣ ᱠᱟᱛᱮ ᱱᱤᱱᱟᱹᱜ ᱢᱟᱨᱟᱝ ᱢᱟᱨᱟᱝᱟᱜ ᱡᱟᱝ ᱡᱚ ᱚᱰᱚᱠᱚᱜᱼᱟ, ᱚᱱᱟ᱾ ᱱᱚᱜᱼᱚᱭ ᱱᱚᱝᱠᱟ ᱢᱮᱱᱟᱜᱼᱟ ᱜᱚᱴᱟ᱾ ᱟᱨ ᱱᱚᱛᱮ ᱨᱮ ᱱᱩᱠᱤᱱ᱾ ବଢ଼ିଆ ଦେଖାଯାଉଛି ନା ଫୁଲଟା? ଏଇଟା ପଦ୍ମ, ଏଇଟା ପଦ୍ମ। ଏଇଟା ପଦ୍ମ। ᱱᱚᱜᱼᱚᱭ ᱱᱚᱝᱠᱟ ᱵᱟᱦᱟ ᱧᱮᱞ ᱫᱟᱲᱮᱭᱟᱜ ᱠᱟᱱᱟ ᱯᱮ᱾ ᱢᱟ ᱵᱟᱠᱷᱟᱱ ᱫᱟᱜ ᱨᱮ ᱡᱚᱵᱮ ᱰᱷᱩᱥ᱾ ᱫᱟᱜ ᱨᱮᱵᱤᱱ ᱡᱚᱵᱮ ᱠᱚᱜᱼᱟ ᱵᱟᱝᱠᱷᱟᱱ᱾ ᱥᱟᱵ ᱠᱟᱜ ᱢᱮ ᱵᱮᱜᱽ ᱫᱚ, ᱤᱧ ᱫᱚ ᱪᱮᱫ ᱟᱨ᱾ बहुत भारी अच्छी है। ᱟᱢᱟᱜ ᱫᱟᱜ ᱜᱮᱞᱮ ᱥᱟᱢᱵᱟᱣ ᱟᱠᱟᱫ ᱱᱚᱣᱟ ᱨᱮᱢᱟ᱾ ᱟᱱᱴᱤ, ᱯᱷᱳᱴᱳ ᱠᱚ ᱠᱟᱹᱴᱤᱡ ᱱᱟᱦᱟᱜ ᱚᱸᱰᱮ ᱨᱟᱠᱟᱵ ᱧᱚᱜᱚᱜᱼᱟ ᱞᱮ, ᱟᱨ ᱦᱟᱱᱛᱮ ᱢᱟᱲᱟᱝ ᱥᱮᱫ ᱱᱟᱦᱟᱜ ᱧᱮᱞᱟᱵᱚᱱ ᱪᱮᱫ ᱪᱮᱫ ᱠᱚ ᱢᱮᱱᱟᱜᱼᱟ ᱱᱟᱦᱟᱜ᱾ ᱛᱚ ᱟᱞᱮ ᱥᱩᱢᱩᱝ ᱜᱮᱞᱮ ᱦᱮᱡ ᱟᱠᱟᱱᱟ ᱱᱟᱦᱟᱜ, ᱟᱨ ᱦᱟᱡᱵᱮᱱᱰ ᱛᱟᱹᱠᱤᱱ ᱦᱚᱸ ᱱᱟᱦᱟᱜ ᱠᱤᱱ ᱦᱤᱡᱩᱜᱼᱟ᱾ ᱮᱠᱪᱩᱭᱮᱞᱤ ᱩᱱᱠᱤᱱ ᱢᱤᱫᱴᱟᱝ ᱯᱟᱨᱴᱤ ᱨᱮᱠᱤᱱ ᱪᱟᱞᱟᱣ ᱠᱟᱱᱟ ᱱᱟᱦᱟᱜ᱾ ᱛᱚ ᱚᱸᱰᱮ ᱠᱷᱚᱱ ᱦᱮᱡ ᱞᱮᱱᱠᱷᱟᱱ ᱱᱟᱦᱟᱜ ᱠᱤᱱ ᱱᱚᱰᱮ ᱱᱟᱦᱟᱜ ᱠᱤᱱ ᱦᱤᱡᱩᱜᱼᱟ ᱠᱤᱱ ᱢᱮᱱ ᱟᱠᱟᱫᱼᱟ᱾ ᱛᱚ ᱛᱮᱦᱮᱧ ᱫᱚ ᱥᱟᱴᱟᱨᱰᱮ ᱠᱟᱱᱟ ᱱᱟᱦᱟᱜ, ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱱᱤᱛᱚᱜ ᱪᱟᱞᱟᱜ ᱠᱟᱱᱟ ᱱᱟᱦᱟᱜ ᱞᱮ ᱢᱟᱲᱟᱝ ᱥᱮᱫ᱾ ᱟᱫᱚ ᱱᱚᱰᱮ ᱫᱚ ᱛᱤᱥ ᱦᱚᱸ ᱵᱟᱹᱧ ᱦᱮᱡ ᱟᱠᱟᱱᱟ ᱤᱧ ᱱᱚᱰᱮ, ᱱᱚᱣᱟ ᱯᱟᱨᱠ, ᱵᱚᱴᱟᱱᱤᱠᱟᱞ ᱯᱟᱨᱠ᱾ ᱛᱚ ᱛᱮᱦᱮᱧ ᱮᱱᱟ ᱱᱟᱦᱟᱜ ᱞᱮ ᱦᱤᱡᱩᱜ ᱠᱟᱱᱟ᱾ ᱦᱟᱡᱵᱮᱱᱰ ᱛᱟᱹᱠᱤᱱ ᱦᱚᱸ ᱯᱟᱞᱮ ᱵᱟᱹᱠᱤᱱ ᱦᱮᱡ ᱟᱠᱟᱱᱟ, ᱢᱟᱱᱮ ᱟᱞᱮ ᱥᱟᱶ ᱫᱚ ᱵᱟᱹᱠᱤᱱ ᱦᱮᱡ ᱟᱠᱟᱱᱟ, ᱢᱟᱲᱟᱝ ᱡᱩᱫᱤ ᱠᱤᱱ ᱦᱮᱡ ᱵᱟᱲᱟ ᱟᱠᱟᱱ ᱠᱷᱟᱱ, ᱢᱮᱱᱠᱷᱟᱱ ᱟᱞᱮ ᱥᱮᱫ, ᱟᱹᱞᱤᱧ ᱥᱟᱞᱟᱜ ᱫᱚ ᱵᱟᱹᱠᱤᱱ ᱦᱮᱡ ᱟᱠᱟᱱᱟ᱾ ᱯᱟᱨᱠ᱾ ᱮᱴᱟ ᱛᱚ ᱯᱩᱨᱟ ᱯᱚᱲᱤᱭᱟ ᱜᱮ, ᱯᱩᱨᱟ ᱯᱚᱲᱤᱭᱟ ᱜᱮ ᱢᱮᱱᱟᱜᱼᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱰᱮ ᱛᱤᱱᱟᱹᱜ ᱱᱟᱯᱟᱭ ᱱᱚᱰᱮ ᱠᱚ ᱜᱮᱫ ᱟᱠᱟᱫᱼᱟ ᱫᱟᱨᱮ᱾ ᱛᱮᱦᱮᱧ ᱜᱮ ᱥᱩᱭᱴᱤ, ᱥᱩᱭᱴᱤ, ᱦᱚᱯᱚᱱ ᱦᱚᱯᱚᱱ ᱱᱚᱝᱠᱟ ᱛᱮ ᱵᱮᱴᱟ᱾ ᱰᱩᱝᱨᱤ, ᱱᱩᱭ ᱦᱚᱸ ᱪᱟᱞᱟᱜᱼᱟᱭ᱾ ᱱᱚᱣᱟ ᱵᱷᱤᱛᱨᱤ ᱨᱮ ᱢᱤᱫᱴᱟᱝ ᱢᱮᱱᱟᱜᱼᱟ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱠᱳᱨᱟᱯᱩᱴ ᱠᱚᱯᱷᱤ ᱟᱸᱰᱮ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱱᱚᱰᱮ ᱠᱚ ᱵᱮᱱᱟᱣ ᱟᱠᱟᱜᱼᱟ᱾ ᱱᱚᱜᱼᱚᱭ ᱛᱟᱨᱟ᱾ ଏପଟେ ବି ଅଛି। ଏଇଠି, ଏଇଠି। ᱱᱚᱛᱮ? ᱦᱳᱭ, ᱦᱚᱸ, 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 ᱦᱚᱸ᱾ ᱩᱱᱤ ᱫᱚ ᱮᱠᱪᱩᱭᱮᱞᱤ ᱮᱨᱳᱯᱞᱮᱱᱮ ᱧᱮᱞ ᱟᱠᱟᱜᱼᱟ, ᱠᱟᱞᱠᱟᱞᱟᱜ ᱠᱟᱱᱟᱭ᱾ ᱠᱚᱭᱚᱜ ᱵᱟᱲᱟᱭᱮᱫᱼᱟᱭ᱾ ᱱᱚᱰᱮ ᱵᱟᱦᱟ ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱟᱨᱟ᱾ ᱛᱚ ᱪᱚᱞᱚ ᱵᱷᱤᱛᱨᱤ ᱥᱮᱫ᱾ ᱣᱟᱣ, ᱩᱱᱟᱹᱜ ᱱᱟᱯᱟᱭ ᱥᱚᱭᱮᱱᱟ ᱯᱩᱨᱟᱹ ᱪᱮᱦᱨᱟ᱾ ᱪᱮᱫ ᱵᱟᱦᱟ ᱠᱟᱱᱟ? ᱟᱹᱰᱤ ᱱᱟᱯᱟᱭ ᱥᱚ ᱠᱟᱱᱟ᱾ ᱵᱟᱹᱭ ᱵᱟᱹᱭ ᱛᱮᱞᱮ ᱛᱟᱲᱟᱢ ᱤᱫᱤ ᱟᱠᱟᱫᱼᱟ ᱱᱚᱝᱠᱟᱛᱮ᱾ ᱱᱩᱠᱩ ᱛᱟᱞᱮ ᱯᱮ ᱧᱮᱞ ᱫᱟᱲᱮ ᱠᱟᱫᱟ᱾ ᱟᱨ ᱱᱚᱜᱼᱚᱭ ᱫᱟᱨᱮ ᱧᱮᱞ ᱫᱟᱲᱮᱭᱟᱜ ᱠᱟᱱᱟ ᱯᱮ, ᱱᱚᱜᱼᱚᱭ ᱵᱟᱦᱟ ᱫᱟᱨᱮ ᱠᱚ, ᱵᱟᱦᱟ ᱦᱩᱰᱤᱧ ᱦᱩᱰᱤᱧ ᱫᱟᱨᱮ ᱠᱚᱨᱮ ᱵᱟᱦᱟ ᱯᱮ ᱧᱮᱞ ᱫᱟᱲᱮᱭᱟᱜ ᱠᱟᱱᱟ, ᱛᱤᱱᱟᱹᱜ ᱰᱷᱮᱨ ᱵᱟᱦᱟ ᱢᱮᱱᱟᱜᱼᱟ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ ᱩᱱᱠᱩ ᱫᱷᱟᱨᱟ, ᱪᱤᱞᱤ ᱠᱚ ᱢᱮᱛᱟ ᱠᱚᱣᱟ ᱱᱩᱠᱩ ᱫᱚ? ᱠᱚᱜ ᱠᱟᱱᱟ ᱠᱚ᱾ ᱴᱩᱭᱤᱝᱠᱤᱞ ᱥᱟᱵ ᱠᱚᱣᱟᱭ, ᱥᱟᱵ ᱠᱚ ᱞᱟᱹᱜᱤᱫ ᱮ ᱫᱟᱹᱲᱟ, ᱦᱟᱯᱮ ᱱᱟᱦᱟᱜ ᱩᱰᱟᱹᱜ ᱟᱠᱚ ᱩᱱᱠᱩ ᱫᱚ, ᱵᱟᱠᱚ ᱥᱟᱵ ᱦᱚᱪᱚᱣᱟᱢᱟ᱾ ᱟᱨᱮ ᱵᱟᱠᱚ ᱥᱟᱵ ᱦᱚᱪᱚᱣᱟᱜᱼᱟ, ᱱᱩᱭ ᱦᱚᱸ ᱫᱟᱹᱲᱮᱭᱟ᱾ ᱵᱟᱠᱚ ᱥᱟᱵ ᱦᱚᱪᱚᱣᱟᱜᱼᱟ ᱨᱮ᱾ ᱪᱷᱩᱣᱟ᱾ ᱟᱥᱚ᱾ ᱪᱟᱸᱫᱚᱭ ᱦᱟᱹᱥᱩᱨᱚᱜ ᱠᱟᱱᱟ, ᱧᱮᱞ ᱫᱟᱲᱮ ᱠᱟᱱᱟ ᱯᱮ, ᱱᱚᱛᱮ ᱠᱚᱜ ᱠᱚ ᱢᱮᱱᱟᱜ ᱠᱚᱣᱟ᱾ ᱮᱱᱮᱡ ᱠᱟᱱᱟ, ᱧᱮᱞ ᱫᱟᱲᱮ ᱠᱟᱱᱟ ᱯᱮ᱾ ᱣᱟᱣ, ᱟᱹᱰᱤ ᱱᱟᱯᱟᱭ ᱰᱟᱱᱥ᱾ ᱟᱹᱰᱤ ᱠᱤᱞᱳ ᱦᱚᱞᱟ ᱚᱠᱟ ᱰᱟᱱᱥ ᱠᱮᱜᱼᱟᱢ ᱦᱚᱞᱟ? ᱦᱚᱞᱟ? ᱞᱟᱹᱭ ᱡᱚᱝ ᱢᱮᱥᱮ᱾ ᱚ᱾ ଝୁମକା ବାଲା ବି କରିଥାନ୍ତି, ଝୁମକା। ᱚᱠᱟ ᱰᱟᱱᱥ? ᱥᱮᱨᱮᱧ ᱠᱟᱛᱮ ᱰᱟᱱᱥ ᱜᱮᱞᱟᱭ ᱢᱮᱥᱮ ᱢᱟ᱾ ᱱᱚᱰᱮ ᱫᱚ ᱮᱠᱪᱩᱭᱮᱞᱤ ᱱᱚᱣᱟ ᱠᱚ ᱯᱟᱞᱮ ᱛᱮᱦᱮᱧ ᱠᱚ ᱨᱟᱹᱯᱩᱫ ᱟᱠᱟᱫᱼᱟ, ᱱᱚᱣᱟ ᱫᱟᱨᱮ ᱨᱮᱱᱟᱜ᱾ ᱵᱟᱝᱟ, ᱮᱠᱪᱩᱭᱮᱞᱤ ᱛᱮᱦᱮᱧ ᱦᱚᱭ ᱫᱟᱜ ᱠᱮᱜᱼᱟᱭ, ᱚᱱᱟ ᱠᱷᱟᱹᱛᱤᱨ ᱯᱩᱨᱟᱹ ᱨᱟᱹᱯᱩᱫ ᱟᱠᱟᱫ᱾ ᱪᱮᱫ? ᱟᱨᱮ, ᱚᱱᱟ ᱫᱚ ᱚᱱᱟ ᱨᱮᱱᱟᱜ ᱡᱚ ᱠᱟᱱᱟ᱾ ଏରେ, ଖାଆନ୍ତି ନାହିଁ ସେଟା। ବିଷଟା ସେଟା। ᱪᱮᱫ ᱫᱟᱨᱮ ᱨᱮᱱᱟᱜ ᱠᱟᱱᱟ? ᱦᱚᱯᱚᱱ ᱵᱤᱴᱤ ᱡᱟᱦᱳ ᱱᱩᱭ ᱛᱟᱲᱟᱢ ᱟᱠᱟᱫ ᱛᱟᱞᱮ, ᱚᱱᱟ ᱜᱮ ᱟᱹᱰᱤ ᱢᱟᱨᱟᱝ ᱠᱟᱛᱷᱟ᱾ ᱟᱨ ᱱᱚᱰᱮ ᱱᱟᱜ ᱯᱟᱨᱠ ᱩᱱᱟᱹᱜ ᱢᱟᱨᱟᱝ ᱜᱮᱭᱟ, ᱯᱩᱨᱟᱹ ᱢᱟᱨᱟᱝᱟ᱾ ᱛᱟᱲᱟᱢ ᱟᱠᱟᱭ ᱵᱟᱹᱭ ᱵᱟᱹᱭ ᱛᱮ᱾ ᱥᱩᱭᱴᱤ ᱛᱟᱞᱮ ᱦᱮᱡ ᱠᱚᱜ ᱠᱟᱱᱟᱭ, ᱩᱱᱤ ᱫᱟᱜ ᱠᱟᱹᱴᱤᱡ ᱧᱩ ᱡᱚᱜᱟᱭ ᱛᱟᱞᱮ ᱱᱩᱭ ᱫᱚ᱾ ᱟᱨ ᱟᱹᱰᱤ ᱡᱤᱞᱤᱧ ᱛᱟᱲᱟᱢ ᱠᱮᱜᱼᱟᱭ, ᱛᱟᱲᱟᱢ ᱦᱚᱸ, ᱟᱨ ᱩᱫᱽᱜᱟᱹᱨ ᱦᱚᱸ ᱩᱫᱽᱜᱟᱹᱨ ᱠᱟᱱᱟ᱾ ᱧᱮᱞ ᱫᱟᱲᱮ ᱠᱟᱱᱟ ᱯᱮ, ᱫᱟᱜ ᱧᱩᱭ᱾ ᱚ, ᱧᱩᱭ ᱜᱮᱭᱟ᱾ ᱴᱟᱴᱟ᱾ ᱴᱟᱴᱟ ᱜᱚᱫᱮᱜᱼᱟᱭ, ᱴᱟᱴᱟ᱾ ᱥᱚᱠᱛᱚ ᱫᱟᱹᱲᱟᱭ, ᱢᱤᱫ ᱞᱮᱛᱟᱲ ᱫᱟᱹᱲᱟᱭ, ᱵᱟᱝᱠᱷᱟᱱ ᱫᱚ ᱦᱮᱵᱮ ᱠᱚᱜᱼᱟᱭ, ᱡᱤᱫᱤᱭᱟᱭ᱾ ᱱᱚᱣᱟ ᱠᱚᱨᱮ ᱫᱚ ᱵᱟᱦᱟ ᱠᱚ ᱯᱟᱞᱮ ᱠᱚ ᱪᱟᱨᱟ ᱠᱚ ᱤᱭᱟᱹ ᱠᱟᱜᱼᱟ ᱠᱚ, ᱤᱛᱟᱹ ᱠᱟᱜᱼᱟ ᱠᱚ᱾ ᱴᱩᱝᱠᱤᱞ, ᱮ ᱴᱩᱝᱠᱤᱞ, ᱪᱮᱫ ᱵᱟᱦᱟ ᱠᱚ ᱠᱟᱱᱟ? ᱟᱞᱚᱢ ᱥᱟᱵᱟ᱾ ᱱᱚᱜᱼᱚᱭ ᱵᱟᱦᱟ, ᱫᱮᱠᱷᱟ ᱢᱮᱥᱮ᱾ Blue colour. ᱦᱮᱸ, ᱵᱞᱩ ᱠᱟᱞᱟᱨ କି ଏଟା? ପର୍ପଲ ବ୍ଲୁ ମିଶିକି। ᱯᱟᱨᱯᱚᱞଟା, ᱯᱟᱨᱯᱚᱞ ᱵᱷଳିଆ ᱫᱮᱠᱷᱟ᱾ ᱯᱷᱳᱱ ᱨᱮᱫᱚ ᱯᱟᱨᱯᱚᱞ ᱞᱮᱠᱟ ᱧᱮᱞᱚᱜ ᱠᱟᱱᱟ, ᱵᱟᱴ ᱱᱚᱣᱟ ᱫᱚ ᱵᱞᱩ ᱜᱮᱭᱟ᱾ ᱛᱤᱱᱟᱹᱜ ᱱᱟᱯᱟᱭ᱾ ᱪᱮᱫ ᱪᱚᱠᱚ ᱤᱭᱟᱹ ᱟᱠᱟᱫᱼᱟ, ᱱᱚᱜᱼᱚᱭ ᱱᱚᱝᱠᱟ ᱱᱚᱰᱮ ᱠᱚ ᱛᱚᱞ ᱟᱠᱟᱫᱼᱟ ᱡᱚᱛᱚ ᱚᱱᱠᱟ᱾ ᱠᱩᱰᱢᱤ ᱫᱟᱨᱮᱭᱟᱜᱼᱟ ᱠᱚ ᱯᱟᱞᱮ, ᱠᱩᱰᱢᱤ, ᱠᱩᱰᱢᱤ ᱪᱮ ᱠᱩᱞᱢᱤ ᱪᱮᱫ ᱠᱚ ᱢᱮᱱᱟ᱾ ᱟᱨ ᱩᱱᱤ ᱛᱟᱞᱮ ᱵᱷᱤᱸᱫᱟᱹᱲ ᱮᱱᱟᱭ ᱠᱟᱹᱴᱤᱡ ᱪᱩᱞᱩᱝ, ᱫᱟᱹᱲᱮᱜᱼᱟᱭ ᱛᱟᱦᱮᱸ ᱫᱚ, ᱥᱚᱠᱛᱚᱭ ᱫᱟᱹᱲ ᱠᱮᱜᱼᱟ, ᱵᱷᱤᱸᱫᱟᱹᱲ ᱮᱱᱟᱭ᱾ ᱟᱪᱪᱷᱟ, ᱪᱮᱫ ᱦᱤᱡᱩᱜ ᱠᱟᱱᱟ ᱟᱹᱰᱤ ᱥᱚᱠᱛᱚ ᱜᱩᱲᱩ ᱜᱩᱲᱩ᱾ ᱫᱟᱜ ᱦᱤᱡᱩᱜ ᱠᱟᱱᱟ ᱟᱨ ᱟᱞᱮ ᱱᱚᱰᱮ ᱯᱟᱨᱠ ᱵᱷᱤᱛᱨᱤ ᱨᱮᱜᱮ ᱢᱮᱱᱟᱜ ᱞᱮᱭᱟ ᱱᱟᱜ᱾ ᱟᱨ ᱪᱟᱛᱚᱢ ᱦᱚᱸ ᱵᱟᱞᱮ ᱥᱟᱵ ᱟᱠᱟᱫᱼᱟ, ᱱᱚᱰᱮ ᱚᱱᱠᱟ ᱩᱢᱩᱞ ᱟᱨ ᱪᱮᱫ ᱦᱚᱸ ᱵᱟᱹᱪᱩᱜ ᱟᱹᱱᱤᱡ᱾ ᱧᱮᱞ ᱞᱮ ᱵᱟᱠᱷᱟᱱ ᱫᱟᱹᱲ ᱟᱱᱟ ᱞᱮ ᱯᱩᱨᱟᱹ ᱥᱚᱠᱛᱚ ᱡᱟᱦᱟᱸ ᱥᱮᱫ ᱜᱮ᱾ ᱟᱨ ᱱᱚᱛᱮ ᱧᱮᱞ ᱯᱮ, ᱤᱧ ᱱᱚᱝᱠᱟᱧ ᱵᱩᱡᱷᱟᱹᱣᱮᱫᱼᱟ, ᱱᱚᱰᱮ ᱧᱮᱞ ᱠᱟᱛᱮ ᱚᱠᱟ ᱵᱟᱹᱫᱽ ᱜᱟᱡᱟᱲ ᱤᱧ ᱦᱮᱡ ᱟᱠᱟᱱ ᱞᱮᱠᱟ, ᱵᱟᱹᱫᱽ ᱞᱮᱠᱟᱧ ᱵᱩᱡᱷᱟᱹᱣᱮᱫᱼᱟ᱾ ᱱᱚᱣᱟ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱢᱮᱱᱟᱜᱼᱟ᱾ ᱟᱨ ᱱᱚᱰᱮ ᱱᱚᱝᱠᱟᱧ ᱵᱩᱡᱷᱟᱹᱣᱮᱫᱼᱟ, ᱱᱚᱰᱮ ᱦᱩᱲᱩ ᱨᱚᱦᱚᱭ ᱟᱠᱟᱫ ᱠᱚ, ᱟᱨ ᱱᱚᱛᱮ ᱦᱟᱱᱛᱮ ᱟᱨᱚ ᱵᱟᱹᱫᱽ ᱢᱮᱱᱟᱜ ᱜᱮᱭᱟ, ᱧᱮᱞ ᱫᱟᱲᱮᱭᱟᱜ ᱠᱟᱱᱟ ᱯᱮ, ᱯᱩᱨᱟᱹ ᱜᱟᱡᱟᱲ ᱜᱮᱭᱟ᱾ ᱱᱚᱛᱮ ᱠᱷᱚᱱ ᱫᱟᱜ ᱦᱤᱡᱩᱜ ᱠᱟᱱᱟ ᱟᱨ ᱜᱩᱰᱩ ᱜᱩᱰᱩᱭᱮᱫᱼᱟᱭ ᱥᱚᱠᱛᱚ᱾ ᱱᱚᱰᱮ ᱧᱮᱞ ᱫᱟᱲᱮᱭᱟᱠᱚ ᱠᱟᱱᱟ ᱯᱮ, ᱱᱩᱠᱩ ᱱᱚᱰᱮ ᱢᱟᱨᱟᱜ ᱢᱮᱱᱟᱜ ᱠᱚᱣᱟ᱾ ମୁଁ ତାଙ୍କ ପାଖକୁ ଯିବାକୁ ଯାଉଛି। ᱢᱟᱨᱟᱜ ᱟᱨᱦᱚᱸ ᱟᱹᱰᱤ ᱜᱟᱱ ᱢᱮᱱᱟᱜ ᱠᱚᱣᱟ, ᱦᱟᱱᱟ ᱦᱟᱱᱛᱮ ᱠᱚᱨᱮ ᱢᱮᱱᱟᱜ ᱠᱚᱜᱮᱭᱟ, ᱵᱟᱠᱚ ᱧᱮᱞᱚᱜ ᱠᱟᱱᱟ ᱱᱚᱰᱮ ᱜᱟᱡᱟᱲ ᱨᱮ᱾ ᱱᱩᱭ ᱛᱟᱨᱟ᱾ ᱣᱟᱣ, ᱢᱟᱨᱟᱜ! ᱯᱷᱟᱥᱴ ᱴᱟᱭᱤᱢ ᱤᱧ ᱧᱮᱞᱮᱫ ᱠᱤᱱᱟ᱾ ᱥᱟᱵ ᱦᱚᱪᱚᱣᱟᱜ ᱠᱷᱟᱱ ᱠᱤ ᱩᱱᱟᱹᱜ ᱥᱟᱵ ᱡᱚᱜ ᱠᱤᱱᱟᱹᱧ ᱩᱱᱟᱹᱜ ᱠᱟᱹᱴᱤᱡ ᱫᱷᱟᱨᱟ᱾ ᱴᱷᱤᱠ, ᱡᱩᱢ ᱠᱚᱨᱚ᱾ ᱣᱟᱣ, ᱩᱱᱟᱹᱜ ᱱᱟᱯᱟᱭ ᱠᱚ ᱧᱮᱞᱚᱜ ᱠᱟᱱᱟ ᱠᱚ᱾ ᱮ ᱵᱟᱵᱟ ᱨᱮ, ᱟᱹᱰᱤ ᱥᱚᱠᱛᱚ ᱫᱟᱜ ᱦᱤᱡᱩᱜ ᱠᱟᱱᱟ, ᱦᱚᱨᱚᱵᱚᱨᱚ ᱱᱤᱛᱚᱝ ᱛᱟᱲᱟᱢ ᱟᱠᱟᱫ ᱞᱮ᱾ ᱱᱚᱛᱮ ᱠᱷᱚᱱᱟᱜ ᱧᱮᱞ ᱫᱟᱲᱮᱭᱟᱜ ᱠᱟᱱᱟ ᱯᱮ, ᱯᱩᱨᱟᱹ ᱦᱮᱸᱫᱮ ᱜᱮ, ᱱᱚᱣᱟ ᱛᱮᱫᱚ ᱵᱟᱭ ᱧᱮᱞ ᱴᱷᱤᱠᱟᱹᱜ ᱠᱟᱱᱟ᱾ ᱢᱚᱢᱚᱛᱟ, ᱛᱟᱲᱟᱢ ᱫᱟᱲᱮᱭᱟᱜ ᱠᱟᱱᱟ ᱪᱮ ᱵᱟᱝ? ᱩᱱᱤ ᱧᱮᱞ ᱦᱚᱪᱚ ᱠᱟᱫᱮᱭᱟ᱾ ᱛᱚ ᱞᱚᱜᱚᱱ ᱱᱚᱰᱮ ᱟᱫ ᱮᱱᱟᱞᱮ, ᱨᱟᱥᱛᱟ ᱦᱚᱸ ᱚᱠᱟ ᱥᱮᱫ ᱨᱮ ᱢᱮᱱᱟᱜᱼᱟ ᱪᱮ ᱵᱟᱝ᱾ ᱩᱱᱟᱹᱜ ᱢᱟᱨᱟᱝ ᱜᱟᱨᱰᱮᱱ ᱠᱟᱱᱟ ᱥᱮ, ᱦᱟᱱᱛᱮ ᱱᱟᱛᱮ, ᱦᱟᱱᱛᱮ ᱱᱟᱛᱮ, ᱟᱨ ᱱᱚᱰᱮ ᱩᱢᱩᱞ ᱨᱮᱱᱟᱜ ᱡᱟᱭᱜᱟ ᱪᱮᱫ ᱦᱚᱸ ᱵᱟᱹᱪᱩᱜ ᱟᱹᱱᱤᱡ᱾ ᱦᱮᱸ, ᱟᱨ ᱚᱱᱛᱮ ᱨᱮ ᱢᱤᱫᱴᱟᱝ ᱠᱚᱯᱷᱤ, ᱚᱱᱟ ᱡᱟᱭᱜᱟ ᱢᱟᱲᱟᱝ ᱤᱧ ᱫᱮᱠᱷᱟᱣᱟᱫ ᱯᱮᱭᱟ, ᱚᱱᱛᱮ ᱨᱮ ᱢᱤᱫᱴᱟᱝ ᱢᱮᱱᱟᱜᱼᱟ ᱱᱟᱦᱟᱜ, ᱚᱸᱰᱮ ᱜᱮ ᱱᱟᱦᱟᱜ ᱪᱟᱞᱟᱣ ᱠᱟᱛᱮ ᱞᱮ ᱩᱢᱩᱞ ᱦᱟᱛᱟᱲᱚᱜᱼᱟ᱾ ᱢᱟᱫ ᱜᱟᱡᱟᱲ ᱵᱟᱥᱮ ᱚᱱᱠᱟ ᱤᱧ ᱱᱚᱝᱠᱟᱧ ᱵᱩᱡᱷᱟᱹᱣᱮᱫᱼᱟ, ᱚᱠᱟ ᱵᱟᱹᱫᱽ ᱜᱟᱡᱟᱲ ᱞᱮ ᱦᱮᱡ ᱟᱠᱟᱱ ᱞᱮᱠᱟᱧ ᱵᱩᱡᱷᱟᱹᱣᱮᱫᱼᱟ᱾ ᱱᱚᱣᱟ ᱯᱟᱨᱠ ᱠᱟᱱᱟ ᱪᱮ ᱪᱮᱫ ᱠᱟᱱᱟ? ᱟᱨ ᱥᱚᱠᱛᱚ ᱵᱤᱡᱽᱞᱤ, ᱮ ᱵᱷᱚᱜᱚᱵᱟᱱ, ᱪᱚᱞᱚ ᱵᱤᱴᱤ, ᱡᱚᱞᱫᱤ ᱡᱚᱞᱫᱤ ᱪᱚᱞᱚ᱾ ᱟᱨ ᱮᱴᱷᱮ ᱫᱚ ᱵᱟᱝᱥᱚ ᱜᱟᱡᱟᱲ ᱦᱮᱡ ᱮᱱ ᱫᱚᱵᱚ, ᱚᱠᱟ ᱥᱮᱫ? ᱦᱟᱱᱮ ᱯᱩᱨᱟᱹ ᱜᱟᱡᱟᱲ ᱵᱚᱞᱚᱱ ᱠᱟᱱᱟᱞᱮ ᱢᱟ᱾ ᱟᱨ ᱪᱟᱛᱚᱢ ᱠᱚ ᱵᱟᱞᱮ ᱥᱟᱵ ᱛᱚᱨᱟ ᱟᱠᱟᱫ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱢᱟᱫ, ᱯᱩᱨᱟᱹ ᱢᱟᱫ ᱜᱟᱡᱟᱲ᱾ ᱦᱮ ᱵᱷᱚᱜᱚᱵᱟᱱ, ᱟᱹᱰᱤ ᱡᱳᱨ ᱡᱟᱨ ᱫᱟᱜ ᱦᱤᱡᱩᱜ ᱠᱟᱱᱟ᱾ ᱚᱛᱮ ᱟᱸᱡᱚᱢ ᱫᱟᱲᱮᱭᱟᱜ ᱠᱟᱱᱟ ᱯᱮ, ᱜᱷᱳᱲᱟ ᱜᱷᱩᱲᱤᱭᱮᱫᱼᱟᱭ᱾ ᱟᱨ ᱱᱤᱛᱚᱝ ᱟᱹᱭᱩᱵ ᱦᱚᱸ ᱵᱟᱭ ᱟᱹᱭᱩᱵ ᱟᱠᱟᱱᱟ, ᱟᱨ ᱢᱟᱱᱮ ᱮᱱ ᱨᱮᱦᱚᱸ ᱥᱚᱠᱛᱚ ᱢᱟᱱᱮ ᱤᱭᱟᱹ, ᱫᱟᱜ ᱦᱤᱡᱩᱜ ᱠᱟᱱᱟ᱾ ᱟᱹᱭᱩᱵ ᱜᱮ ᱧᱮᱞᱚᱜ ᱠᱟᱱᱟ ᱮᱠᱪᱩᱭᱮᱞᱤ᱾ ᱦᱟᱱᱮ ᱦᱟᱸᱰᱮ, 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 ᱦᱟᱱᱮ ᱩᱢᱩᱞᱟᱜ ᱢᱮᱱᱟᱜᱼᱟ, ᱚᱸᱰᱮ ᱢᱟᱲᱟᱝ ᱵᱚᱱ ᱪᱟᱞᱟᱜᱼᱟ, ᱫᱮᱞᱟ᱾ ସେଇଠି ହାଇଟ। ହଁ, ସେଇ ଘରଟା। ᱦᱮᱸ? ᱴᱩᱭᱝᱠᱤᱞ ᱮᱠᱞᱟ᱾ ᱟᱹᱰᱤ ᱢᱟᱨᱟᱝᱟ ᱱᱚᱣᱟ ᱵᱚᱴᱟᱱᱤᱠᱟᱞ ᱯᱟᱨᱠ, ᱟᱹᱰᱤ ᱢᱟᱨᱟᱝᱟ᱾ ᱟᱞᱮ ᱫᱟᱬᱟ ᱛᱮᱦᱚᱸ ᱵᱟᱞᱮ ᱯᱩᱨᱟᱹᱣ ᱫᱟᱲᱮᱭᱟᱜ ᱠᱟᱱᱟ, ᱟᱫᱚᱜ ᱠᱟᱱ ᱜᱮᱭᱟᱞᱮ ᱱᱚᱣᱟ ᱯᱟᱨᱠ ᱨᱮ᱾ ᱵᱟᱵᱟ ᱨᱮ, ᱫᱟᱜ ᱯᱟᱨᱚᱢ ᱞᱮᱠᱷᱟᱱᱮ ᱟᱞᱮ ᱟᱨᱦᱚᱸ ᱞᱮ ᱫᱟᱬᱟ ᱫᱟᱲᱮᱭᱟᱜᱼᱟ᱾ ᱱᱚᱛᱮ ᱵᱚᱱ ᱪᱟᱞᱟᱜᱼᱟ ᱵᱤᱴᱤ, ᱚᱱᱛᱮ ᱫᱚ ᱵᱟᱝᱟ᱾ ᱮᱭᱟᱲᱩ ᱡᱤᱵᱟ᱾ ᱡᱩᱫᱤ ᱱᱟᱦᱟᱜ ᱤᱭᱟᱹ ᱠᱷᱟᱱ, ᱚᱸᱰᱮ ᱱᱟᱦᱟᱜ ᱠᱚᱯᱷᱤ ᱥᱚᱯ ᱢᱮᱱᱟᱜ ᱫᱚ, ᱚᱸᱰᱮ ᱱᱟᱦᱟᱜ ᱵᱚᱱ ᱫᱟᱹᱲ ᱪᱟᱞᱟᱣ ᱜᱚᱫᱚᱜᱼᱟ, ᱦᱮᱸ ᱪᱮ? ᱚᱸᱰᱮ, ᱚᱸᱰᱮ ᱢᱮᱱᱟᱜᱼᱟ ᱢᱟᱲᱟᱝ ᱨᱮ᱾ ᱠᱚᱯᱷᱤ ᱥᱚᱯ ᱢᱮᱱᱟᱜᱼᱟ ᱱᱟᱦᱟᱜ, ᱚᱸᱰᱮ ᱪᱟᱞᱟᱣ ᱟᱵᱚ᱾ ᱵᱮᱥ᱾ ᱦᱚᱸ, ᱦᱚᱸ, କୋରାପୁଟ କଫି ସପ୍ ସେଇଠି। ନା, ଏଇଟା ତ ଚିଲଡ୍ରେନ୍ସ ପାର୍କଟା ନା? ᱦᱚᱸ ᱡᱮ, ᱮᱭᱴᱷᱩ ᱴᱤᱠᱮ ᱯᱟᱠᱷᱚ ᱟᱵᱚ᱾ ᱩᱱᱠᱩ ᱦᱚᱲ ᱠᱚᱠᱚ ᱦᱤᱡᱩᱜ ᱠᱟᱱ ᱜᱮᱭᱟ, ᱩᱱᱟᱹᱜ ᱦᱩᱰᱨᱟᱹ ᱨᱮᱦᱚᱸ᱾ ᱦᱚᱲ ᱠᱚᱠᱚ ᱦᱤᱡᱩᱜ ᱠᱟᱱᱟ᱾ ᱦᱚᱲ ᱠᱚᱠᱚ ᱦᱤᱡᱩᱜ ᱠᱟᱱᱟ, ᱤᱧ ᱫᱮᱠᱷᱟᱣ ᱟᱠᱚ ᱠᱟᱱᱟ ᱦᱟᱱᱛᱮ ᱠᱷᱚᱱᱟᱜ, ᱢᱟᱲᱟᱝ ᱥᱮᱫ ᱠᱷᱚᱱᱟᱜ ᱩᱱᱠᱩ ᱠᱚ ᱦᱤᱡᱩᱜ ᱠᱟᱱᱟ᱾ ᱦᱚᱲ ᱠᱚ ᱨᱩᱣᱟᱹᱲ ᱠᱟᱱᱟ ᱫᱟᱹᱲ ᱟᱛᱮ᱾ ᱩᱱᱠᱩ ᱫᱚᱠᱚ ᱦᱮᱡ ᱨᱩᱣᱟᱹᱲ, ᱟᱠᱚ ᱠᱚ ᱥᱮᱱᱚᱜ ᱠᱟᱱᱟ ᱧᱮᱧᱮᱞ᱾ ᱥᱩᱭᱴᱤ ᱢᱮᱱᱟᱭᱟ ᱥᱮ, ᱚᱱᱟ ᱠᱷᱟᱹᱛᱤᱨ ᱞᱮ ᱵᱚᱛᱚᱨ ᱫᱷᱟᱨᱟᱜ ᱠᱟᱱᱟ, ᱪᱮᱫᱟᱜ ᱥᱮ ᱩᱱᱤ ᱫᱟᱜ ᱨᱮ ᱯᱨᱚᱵᱞᱮᱢ, ᱩᱱᱤ ᱞᱚᱦᱚᱫ ᱞᱮᱱᱠᱷᱟᱱ᱾ ᱚᱱᱟ ᱠᱷᱟᱹᱛᱤᱨ ᱱᱚᱰᱮ ᱱᱟᱦᱟᱜ ᱮᱱᱮᱡ ᱡᱚᱝ ᱦᱟᱛᱟᱣ ᱦᱚᱪᱚ ᱠᱚᱣᱟ ᱱᱟᱦᱟᱜ ᱵᱚᱱ᱾ ᱟᱨ ᱱᱤᱛᱚᱜ ᱱᱟᱦᱟᱜ ᱟᱡ ᱯᱟᱯᱟ ᱛᱟᱹᱠᱤᱱ ᱠᱤᱱ ᱦᱤᱡᱩᱜ ᱠᱟᱱᱟ ᱱᱟᱦᱟᱜ, ᱦᱟᱡᱵᱮᱱᱰ ᱛᱟᱹᱠᱤᱱ, ᱛᱚ ᱩᱱᱠᱤᱱ ᱢᱮᱱ ᱟᱠᱟᱫ ᱠᱤᱱᱟ ᱪᱟᱛᱚᱢ ᱟᱹᱜᱩ ᱛᱚᱨᱟᱭ ᱵᱤᱱ᱾ ᱡᱩᱫᱤ ᱪᱟᱛᱚᱢ ᱛᱟᱦᱮᱸ ᱠᱚᱜ ᱠᱷᱟᱱ ᱥᱩᱨ ᱨᱮ, ᱩᱱᱟᱹᱜ ᱪᱮᱫ ᱯᱨᱚᱵᱞᱮᱢ ᱦᱚᱸ ᱵᱟᱝᱟ, ᱩᱱᱤ ᱜᱤᱫᱽᱨᱟᱹ ᱫᱚ ᱵᱟᱞᱮ ᱞᱚᱦᱚᱫ ᱦᱚᱪᱚᱭᱟ ᱦᱩᱱᱟᱹᱝ, ᱟᱞᱮ ᱫᱚᱞᱮ ᱞᱚᱦᱚᱫ ᱨᱮᱦᱚᱸ ᱪᱮᱫ ᱦᱚᱸ ᱵᱟᱝᱟ᱾ ᱟᱨ ᱴᱩᱭᱝᱠᱤᱞ ᱢᱟ ᱞᱚᱦᱚᱫ ᱜᱮ ᱠᱷᱚᱡᱟᱭ, ᱢᱟᱱᱮ ᱩᱱᱤ ᱫᱚ ᱚᱠᱟᱨᱮ ᱫᱟᱜ ᱧᱩᱨᱩᱜ ᱠᱷᱟᱱ ᱫᱚ ᱚᱸᱰᱮ ᱫᱟᱹᱲ ᱪᱟᱞᱟᱣ ᱠᱟᱛᱮ ᱚᱸᱰᱮ ᱟᱨᱦᱚᱸ ᱱᱚᱝᱠᱟ ᱤᱭᱟᱹ ᱵᱟᱲᱟᱜᱼᱟᱭ, ᱟᱹᱪᱩᱨ ᱵᱟᱲᱟᱜᱼᱟᱭ᱾ ᱵᱟᱦᱟ ᱧᱮᱞ ᱫᱟᱲᱮᱭᱟᱜ ᱠᱟᱱᱟ ᱯᱮ, ᱵᱟᱦᱟᱧ ᱞᱟᱜᱟᱣ ᱠᱟᱜᱼᱟ ᱱᱚᱰᱮ᱾ ᱟᱨ ᱵᱟᱦᱟ ᱱᱮᱛᱟᱨ ᱫᱤᱱ ᱫᱚ ᱵᱚᱪᱚᱝ ᱱᱤᱛᱚᱜ ᱠᱚ ᱵᱟᱦᱟ, ᱮᱴᱟᱜ ᱫᱤᱱ ᱠᱚᱫᱚ ᱛᱟᱦᱮᱱ ᱜᱮᱭᱟ ᱯᱟᱞᱮ, ᱱᱤᱭᱟᱹ ᱢᱟᱱᱮ ᱯᱩᱨᱟᱹ ᱨᱚᱦᱚᱲ ᱪᱟᱵᱟ ᱟᱠᱟᱱᱟ᱾ ଯଦି ବର୍ଷା ଆସିଗଲା ଆମେ ଦୌଡ଼ିକି ଆସିବା। ବେବି, ᱫᱟᱜ ᱟᱥᱩᱪᱤ ᱡᱮ᱾ ᱱᱚᱰᱮ ᱦᱚᱸ ᱵᱳᱴᱤᱝ ᱦᱚᱸᱠᱚ ᱵᱳᱴᱤᱝ ᱜᱮᱭᱟ ᱱᱚᱰᱮ᱾ ᱮ ᱥᱩᱭᱴᱤ, ᱦᱤᱡᱩᱜ ᱢᱮ᱾ ᱵᱤᱵᱤ ᱢᱮᱱᱟᱜ ᱠᱚᱣᱟ᱾ ᱚᱸᱰᱮ ᱫᱮᱞᱟ, ᱚᱸᱰᱮ, ᱚᱸᱰᱮ ᱟᱹᱪᱩᱨ ᱵᱤᱱᱤ᱾ ᱮ ᱴᱩᱭᱝᱠᱤᱞ, ᱦᱤᱡᱩᱜ ᱢᱮ, ᱰᱷᱤᱞᱩᱣᱟᱝ, ᱰᱷᱤᱞᱩᱣᱟᱝ᱾ ᱱᱚᱰᱮ ᱵᱳᱴᱤᱝ ᱦᱚᱸᱠᱚ ᱵᱳᱴᱤᱝ ᱜᱮᱭᱟ, ᱦᱟᱱᱛᱮ ᱨᱮ ᱫᱟᱜ ᱢᱮᱱᱟᱜᱼᱟ, ᱟᱦᱟᱨ ᱞᱮᱠᱟ ᱢᱮᱱᱟᱜᱼᱟ᱾ ᱦᱟᱱᱮ ᱛᱚᱨᱟ ᱧᱮᱞ ᱫᱟᱲᱮᱭᱟᱜ ᱠᱟᱱᱟ, ᱚᱱᱛᱮ ᱨᱮ ᱯᱩᱸᱰ ᱜᱮ ᱧᱮᱞᱚᱜ ᱠᱟᱱ ᱫᱚ᱾ ᱜᱷᱩᱲᱩ ᱜᱷᱩᱲᱤᱭᱮᱜᱼᱟ᱾ ᱥᱩᱴᱤ ᱫᱮᱡ, ᱫᱮᱡ ᱢᱮ ᱢᱟ᱾ ପାପାକୁ ଫୋନ କରିବି, ନହେଲେ ଆମେ ପଳେଇ ଯିବା ରେ। ପଡ଼ିଯିବ ରେ, ସେ ଧରି ରେ, ᱱᱩᱠᱤᱱ ᱧᱮᱞ ᱫᱟᱲᱮᱭᱟᱠᱤᱱ ᱠᱟᱱᱟ ᱯᱮ᱾ ହ୍ୟାଲୋ। ହଁ, କୋଉଠି? ମୁଁ ଏଇନା ଏଇ ଜୟଦେବ ବିହାର ପାଖରେ ଅଛି। ବର୍ଷା ଆସୁଛି ଯେ ଘଡ଼ଘଡ଼ି ହଉଛି। ହଁ, ପହଞ୍ଚି ଯାଉଛି। ନା, ଆମେ ନି ବାହାରକୁ ପଳେଇ ଯିବୁ। ହଁ, ବାହାରକୁ ଆସ। ବାହାରକୁ ଯିବୁ? ଏଠି କିଛି ନାହିଁ, ଜଙ୍ଗଲ ଭଳିଆ ଲାଗୁଛି, ᱱᱚᱝᱠᱟ ᱵᱩᱡᱷᱟᱹᱜ ᱠᱟᱱᱟ᱾ ᱱᱚᱝᱠᱟᱧ ᱵᱩᱡᱷᱟᱹᱣᱮᱫᱼᱟ ᱠᱤ ᱵᱟᱹᱫᱽ ᱜᱩᱧ ᱦᱮᱡ ᱟᱠᱟᱱ ᱞᱮᱠᱟᱧ ᱵᱩᱡᱷᱟᱹᱣᱮᱫᱼᱟ᱾ ᱦᱚᱸ, ᱟᱥᱟ᱾ ᱢᱟ, ᱟᱢ ᱦᱚᱸ ᱤᱭᱟᱹᱜ ᱢᱮ, ᱤᱭᱟᱹᱜ ᱯᱮ᱾ ᱦᱟᱴ, ᱦᱟᱴ, ᱦᱟᱴ᱾ ᱟᱞᱚᱵᱤᱱ ᱫᱟᱹᱲ ᱟᱬᱜᱚᱱᱟ, ᱧᱩᱨᱦᱟᱹᱜ ᱟᱹᱵᱤᱱ ᱵᱟᱠᱷᱟᱱ ᱱᱟᱜ᱾ ᱚ, ᱦᱟᱸᱰᱮ ᱰᱷᱤᱞᱟᱹᱝ ᱥᱮ᱾ ᱩᱱᱠᱩ ᱦᱟᱸᱰᱮ ᱠᱚ ᱪᱟᱞᱟᱜ ᱠᱟᱱᱟ᱾ ᱟᱨ ᱩᱱᱠᱤᱱ ᱫᱚ ᱛᱟᱦᱞᱮ ᱠᱚᱯᱷᱤ ᱧᱩ ᱠᱤᱱ ᱪᱟᱞᱟᱣᱮᱱᱟ ᱦᱟᱸᱰᱮ᱾ ᱧᱮᱞ ᱫᱟᱲᱮᱭᱟᱜ ᱠᱟᱱᱟ ᱯᱮ, ᱞᱟᱭᱤᱴ ᱠᱟᱹᱡ ᱠᱟᱹᱡ ᱡᱩᱞᱩᱜ ᱠᱟᱱ ᱫᱚ ᱚᱸᱰᱮ᱾ ᱟᱨ ᱞᱟᱹᱭ ᱯᱮ ᱱᱟᱦᱟᱜ ᱛᱮᱦᱮᱧᱟᱜ ᱵᱞᱚᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ ᱠᱚᱢᱮᱱᱴ ᱠᱟᱛᱮ᱾ ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱛᱚ ᱟᱹᱞᱤᱧᱟᱜ ᱪᱮᱱᱮᱞ ᱛᱟᱹᱞᱤᱧ ᱱᱟᱦᱟᱜ ᱥᱟᱵᱥᱠᱨᱟᱭᱤᱵ ᱛᱚᱨᱟᱭ ᱯᱮ᱾ ᱟᱨ ᱮ ᱢᱟ, ᱞᱮᱸᱡᱮᱫ ᱮᱱᱟᱭ᱾ ᱟᱨ ᱱᱚᱰᱮ ᱴᱩᱭᱤᱝᱠᱮᱞ ᱧᱮᱞ ᱯᱮ ᱪᱮᱫ ᱞᱮᱠᱟ ᱰᱷᱤᱞᱣᱟᱹᱝᱚᱜ ᱠᱟᱱᱟ᱾ ᱟᱞᱚᱢ ᱤᱭᱟᱹᱭᱟ, ᱟᱡ ᱛᱮᱜᱮ ᱵᱚᱱᱫᱚᱜᱼᱟ ᱱᱟᱦᱟᱜ᱾ ᱪᱤᱠᱤᱡᱚᱜ ᱟᱢ᱾ ᱚᱸᱰᱮ ᱯᱷᱟᱸᱫᱟ ᱯᱷᱟᱸᱫᱟ ᱫᱚ ᱪᱮᱫ ᱞᱮᱠᱟ ᱚᱸᱰᱮ ᱠᱚ ᱤᱭᱟᱹ ᱪᱟᱵᱟ ᱟᱠᱟᱫᱼᱟ ᱠᱚ, ᱠᱷᱟᱹᱭᱩᱜ ᱪᱟᱵᱟ ᱟᱠᱟᱫᱼᱟ ᱠᱚ᱾ ᱮᱨᱮ, ᱪᱚᱞᱚ ᱨᱮ, ᱵᱚᱨᱥᱟ ᱯᱚᱠᱚᱲ᱾ ᱟᱹᱜᱩᱭ, ᱟᱹᱜᱩᱭ ᱢᱮ ᱡᱚᱞᱫᱤ᱾ ᱞᱚᱜᱚᱱ, ᱞᱚᱜᱚᱱ, ᱞᱚᱜᱚᱱ᱾ ᱵᱚᱨᱥᱟ ᱯᱚᱠᱚᱲ ᱢᱟ᱾ ᱤᱧ ᱧᱩᱨ ᱠᱮᱭᱟ᱾ ᱱᱚᱰᱮ ᱫᱚ ᱠᱚᱯᱷᱤ ᱯᱟᱞᱮ ᱠᱤᱱ ᱧᱩᱭᱮᱫᱼᱟ ᱱᱩᱠᱤᱱ ᱫᱚ᱾ ᱛᱚ ᱪᱚᱞᱚ᱾ ᱠᱚᱯᱷᱤ ᱥᱴᱚᱞ ᱠᱚ ᱦᱤᱡᱩᱜᱼᱟ᱾ ᱦᱳ, ᱪᱚᱞᱚ, ᱪᱚᱞᱚ, ᱵᱚᱨᱥᱟ ᱯᱚᱠᱮᱞᱟଣି᱾ Oh my God. ᱟᱨᱦᱚᱸ ᱦᱟᱱᱛᱮ ᱟᱹᱰᱤ ᱡᱤᱞᱤᱧ ᱵᱟᱞᱮ ᱫᱟᱬᱟ ᱯᱩᱨᱟᱹᱣ ᱠᱟᱜᱼᱟ ᱟᱨ ᱫᱟᱜ ᱤᱧ ᱧᱩᱨ ᱠᱮᱜᱼᱟ᱾ ᱠᱷᱟᱨᱟᱯ, ᱛᱮᱦᱮᱧᱟᱜ ᱫᱤᱱ ᱫᱚ ᱠᱷᱟᱨᱟᱯ ᱜᱮᱭᱟ᱾ ᱟᱨ ᱧᱩᱭᱮᱫᱼᱟ ᱠᱚᱯᱷᱤ, ᱵᱞᱮᱠ ᱠᱚᱯᱷᱤ᱾ ᱪᱮᱫ ᱞᱮᱠᱟ ᱵᱩᱡᱷᱟᱹᱜ ᱠᱟᱱᱟ? ᱵᱤᱴᱤ, ᱪᱮᱫ ᱞᱮᱠᱟ ᱵᱩᱡᱷᱟᱹᱣᱮᱫᱼᱟ? পানি উইথ কফি। ᱴᱩᱭᱤᱝᱠᱮᱞ ᱠᱚᱯᱷᱤ ᱧᱩᱭᱮᱫᱼᱟ ᱱᱚᱰᱮ, ᱧᱮᱞ ᱫᱟᱲᱮᱭᱟᱜ ᱠᱟᱱᱟ ᱯᱮ᱾ সারাদিন সে আমার কাছে। ᱪᱮᱫ ᱞᱮᱠᱟ ᱵᱩᱡᱷᱟᱹᱜ ᱠᱟᱱᱟ? ᱟᱨ ᱫᱚᱦᱲᱟ ᱮᱢᱟᱭ ᱢᱮᱥᱮ᱾ ᱦᱮᱸ? ଗରମ। ଧୀରେ ଧୀରେ ଥଣ୍ଡା କରି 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 ପିଇ। ଚିନି। ᱱᱚᱰᱮ ᱦᱟᱹᱬᱩᱭ ᱫᱩᱲᱩᱵ ᱠᱟᱱᱟ, ᱧᱮᱞ ᱫᱟᱲᱮᱭᱟᱜ ᱠᱟᱱᱟ ᱯᱮ᱾ ᱱᱩᱭ ᱱᱚᱰᱮ, ᱱᱩᱭ ᱱᱚᱰᱮ ᱦᱟᱹᱬᱩ, ᱦᱟᱹᱬᱩ ᱫᱩᱲᱩᱵ ᱟᱠᱟᱱᱟᱭ ᱫᱟᱜ ᱡᱟᱹᱯᱩᱫ ᱨᱮ᱾ ᱫᱟᱜ ᱥᱚᱠᱛᱚ ᱧᱩᱨᱩᱜᱼᱟ᱾ ᱫᱮ ᱨᱮ᱾ ᱟᱨ ᱱᱤᱛᱚᱜ ᱫᱚ ᱱᱟᱦᱟᱜ ᱨᱩᱣᱟᱹᱲ ᱠᱟᱱᱟ ᱱᱟᱦᱟᱜ ᱞᱮ ᱚᱲᱟᱜ᱾ ᱟᱨ ᱫᱟᱜ ᱡᱟᱹᱯᱩᱫ ᱥᱚᱠᱛᱚ ᱫᱟᱜ ᱠᱮᱜᱼᱟᱭ ᱟᱨ ᱞᱚᱦᱚᱫ ᱞᱚᱦᱚᱫ ᱛᱮᱞᱮ ᱦᱮᱡ ᱮᱱᱟ ᱚᱱᱟ ᱯᱟᱨᱠ ᱵᱷᱤᱛᱨᱤ ᱠᱷᱚᱱᱟᱜ᱾ ᱟᱨ ᱥᱩᱭᱴᱤ ᱫᱚᱧ ᱪᱮᱧᱡᱽ ᱟᱠᱟᱫᱮᱭᱟ ᱰᱨᱮᱥ ᱠᱚ, ᱟᱨ ᱩᱱᱤ ᱫᱚ ᱤᱫᱤ ᱛᱚᱨᱟ ᱟᱫᱮᱭᱟᱭ ᱛᱟᱦᱮᱸᱫ ᱰᱨᱮᱥ᱾ ᱟᱨ ᱟᱞᱮ ᱫᱚ ᱯᱩᱨᱟᱹ ᱞᱚᱦᱚᱫ ᱟᱠᱟᱱ ᱜᱮᱭᱟᱞᱮ ᱱᱤᱛᱚᱜ ᱱᱚᱛᱮ᱾ ᱯᱩᱨᱟᱹ ᱞᱚᱦᱚᱫ, ᱫᱟᱹᱲ ᱠᱟᱜᱼᱟ ᱞᱮ, ᱥᱚᱠᱛᱚ ᱞᱮ ᱫᱟᱹᱲ ᱠᱟᱜᱼᱟ᱾ ᱪᱚᱞᱚ ᱱᱚᱰᱮ, ᱟᱨ ᱱᱤᱛᱚᱜ ᱜᱨᱚᱥᱟᱨᱤ ᱠᱚ ᱠᱟᱹᱴᱤᱡ ᱫᱚᱠᱟᱱ ᱤᱫᱤ, ᱢᱟᱱᱮ ᱦᱮᱡ ᱠᱟᱛᱮ ᱤᱫᱤ ᱛᱚᱨᱟᱭᱟᱞᱮ ᱥᱟᱢᱟᱱ ᱠᱚ᱾ ᱠᱚᱱ ᱫᱟ?